ᱥᱟᱱᱟᱢ ᱠᱚ ᱡᱚᱦᱟᱨ᱾ ᱱᱤᱛᱚᱜ ᱟᱨᱦᱚᱸ ᱟᱨ ᱢᱤᱫᱴᱟᱝ ᱴᱤᱢ ᱴᱷᱮᱱ ᱥᱮᱴᱮᱨ ᱦᱩᱭ ᱟᱠᱟᱱᱟ᱾ ᱟᱨ ᱱᱤᱛᱚᱜ ᱱᱩᱠᱩ ᱪᱤᱠᱤᱵᱤᱨ ᱦᱮᱯᱨᱟᱣ ᱨᱮ ᱱᱩᱠᱩ ᱠᱚ ᱥᱮᱞᱮᱫ ᱟᱠᱟᱱᱟ᱾ ᱱᱩᱠᱩᱣᱟᱜ ᱴᱤᱢ ᱧᱩᱛᱩᱢ ᱯᱩᱭᱞᱩ ᱵᱚᱱ ᱠᱩᱞᱤ ᱠᱚᱣᱟ ᱟᱨ ᱚᱱᱟ ᱥᱟᱶᱛᱮ ᱟᱠᱚ ᱟᱠᱚᱣᱟᱜ ᱩᱯᱨᱩᱢ ᱠᱚ ᱮᱢᱟ᱾ ᱴᱤᱢ ᱧᱩᱛᱩᱢ ᱫᱚ ᱨᱟᱦᱞᱟ, ᱨᱟᱦᱞᱟ ᱴᱤᱢ᱾ ᱟᱨ ᱧᱩᱛᱩᱢ ᱛᱟᱹᱞᱤᱧ ᱫᱚ ᱥᱩᱱᱤᱛᱟ ᱵᱟᱥᱠᱮ᱾ ᱟᱹᱞᱤᱧᱟᱜ ᱴᱤᱢ ᱫᱚ ᱨᱟᱦᱞᱟ ᱟᱨ ᱧᱩᱛᱩᱢ ᱛᱟᱹᱞᱤᱧ ᱫᱚ ᱡᱚᱭᱚᱱᱛᱤ ᱢᱩᱨᱢᱩ᱾ ᱟᱹᱞᱤᱧᱟᱜ ᱧᱩᱛᱩᱢ ᱦᱮᱢᱮᱱᱫᱨᱚ ᱢᱩᱨᱢᱩ᱾ ᱟᱹᱞᱤᱧᱟᱜ ᱫᱚ ᱦᱩᱭᱩᱜ ᱠᱟᱱᱟ ᱴᱤᱢ ᱧᱩᱛᱩᱢ? ᱴᱤᱢ ᱧᱩᱛᱩᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱟᱹᱞᱤᱧᱟᱜ ᱧᱩᱛᱩᱢ ᱥᱚᱢᱮᱨ ᱨᱚᱧᱡᱚᱱ ᱢᱟᱨᱰᱤ ᱟᱨ ᱟᱹᱞᱤᱧᱟᱜ ᱴᱤᱢ ᱧᱩᱛᱩᱢ ᱦᱩᱭᱩᱜ ᱠᱟᱱᱟ ᱥᱟᱨᱱᱟ ᱫᱷᱚᱨᱚᱢ᱾ ᱟᱹᱵᱤᱱᱟᱜ ᱴᱤᱢ ᱧᱩᱛᱩᱢ? ᱴᱤᱢ ᱧᱩᱛᱩᱢ ᱫᱚ ᱦᱩᱭᱩᱜ ᱠᱟᱱᱟ ᱯᱮᱴᱮᱨ ᱵᱟᱲᱮ, ᱧᱩᱛᱩᱢ ᱛᱟᱹᱞᱤᱧ ᱫᱚ ᱦᱩᱭᱩᱜ ᱠᱟᱱᱟ ᱯᱷᱩᱞᱢᱟᱞᱟ ᱴᱩᱰᱩ᱾ ᱧᱩᱛᱩᱢ ᱨᱟᱝᱠᱚ ᱢᱩᱨᱢᱩ ᱟᱨ ᱴᱤᱢ ᱧᱩᱛᱩᱢ ᱯᱮᱴᱮᱨ ᱵᱟᱲᱮ᱾ ᱤᱧᱟᱹᱜ ᱧᱩᱛᱩᱢ ᱪᱩᱰᱟᱢᱚᱬᱤ ᱢᱟᱨᱰᱤ ᱟᱨ ᱴᱤᱢ ᱧᱩᱛᱩᱢ ᱯᱷᱩᱴᱟᱹᱣ ᱵᱟᱦᱟ᱾ ᱟᱨ ᱤᱧᱟᱹᱜ ᱧᱩᱛᱩᱢ ᱫᱚ ᱨᱤᱱᱟ ᱨᱟᱱᱤ ᱴᱩᱰᱩ, ᱜᱨᱩᱯ ᱧᱩᱛᱩᱢ ᱫᱚ ᱯᱷᱩᱴᱟᱹᱣ ᱵᱟᱦᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱭᱢᱚᱬᱤ ᱢᱩᱨᱢᱩ ᱟᱨ ᱜᱨᱩᱯ ᱧᱩᱛᱩᱢ ᱛᱟᱹᱞᱤᱧ ᱫᱚ ᱨᱚᱜᱷᱩᱱᱟᱛᱷ ᱢᱩᱨᱢᱩ, ᱜᱩᱨᱩ ᱜᱚᱢᱠᱮ᱾ ᱟᱹᱞᱤᱧᱟᱜ ᱧᱩᱛᱩᱢ ᱫᱚ ᱥᱚᱞᱢᱟ ᱥᱚᱨᱮᱱ ᱟᱨ ᱴᱤᱢ ᱧᱩᱛᱩᱢ ᱫᱚ ᱜᱩᱨᱩ ᱜᱚᱢᱠᱮ᱾ ᱤᱧᱟᱹᱜ ᱧᱩᱛᱩᱢ ᱫᱚ ᱫᱩᱥᱢᱚᱱᱛᱚ ᱴᱩᱰᱩ, ᱴᱤᱢ ᱧᱩᱛᱩᱢ ᱫᱚ ᱠᱷᱮᱨᱣᱟᱲ᱾ ᱤᱧᱟᱹᱜ ᱧᱩᱛᱩᱢ ᱫᱚ ᱵᱷᱟᱜᱽᱭᱚᱥᱨᱤ ᱥᱚᱨᱮᱱ, ᱤᱧᱟᱹᱜ ᱴᱤᱢ ᱫᱚ ᱠᱷᱮᱨᱣᱟᱲ᱾ ᱤᱧᱟᱹᱜ ᱧᱩᱛᱩᱢ ᱫᱚ ᱥᱩᱢᱚᱛᱤ ᱦᱮᱢᱵᱨᱚᱢ ᱟᱨ ᱴᱤᱢ ᱧᱩᱛᱩᱢ ᱫᱚ ᱦᱩᱭᱩᱜ ᱠᱟᱱᱟ ᱠᱷᱚᱫᱮ ᱢᱟᱛᱠᱚᱢ᱾ ᱤᱧᱟᱹᱜ ᱧᱩᱛᱩᱢ ᱫᱚ ᱫᱮᱵᱤ ᱯᱨᱤᱭᱟ ᱴᱩᱰᱩ ᱟᱨ ᱤᱧᱟᱹᱜ ᱴᱤᱢ ᱧᱩᱛᱩᱢ ᱦᱩᱭᱩᱜ ᱠᱟᱱᱟ ᱠᱷᱚᱫᱮ ᱢᱟᱛᱠᱚᱢ᱾ ᱟᱨ ᱟᱹᱵᱤᱱ ᱛᱟᱦᱮᱸᱭᱮᱱᱟ ᱛᱚ? ᱧᱩᱛᱩᱢ ᱟᱨ ᱴᱤᱢ ᱧᱩᱛᱩᱢ᱾ ᱤᱧᱟᱹᱜ ᱧᱩᱛᱩᱢ ᱫᱚ ᱱᱤᱢᱟᱭ ᱢᱟᱨᱟᱱᱰᱤ ᱟᱨ ᱟᱹᱞᱤᱧᱟᱜ ᱴᱤᱢ ᱫᱚ ᱦᱩᱭᱩᱜ ᱠᱟᱱᱟ ᱫᱟᱹᱣᱲᱟᱹ ᱵᱩᱨᱩ᱾ ᱤᱧᱟᱹᱜ ᱧᱩᱛᱩᱢ ᱫᱚ ᱥᱚᱠᱩᱱᱛᱚᱞᱟ ᱢᱟᱹᱡᱷᱤ ᱟᱨ ᱟᱹᱞᱤᱧᱟᱜ ᱴᱤᱢ ᱧᱩᱛᱩᱢ ᱫᱚ ᱦᱩᱭᱩᱜ ᱠᱟᱱᱟ ᱫᱟᱹᱣᱲᱟᱹ ᱵᱩᱨᱩ᱾ ᱟᱪᱪᱷᱟ, ᱱᱤᱛᱚᱜ ᱡᱷᱚᱛᱚ ᱟᱯᱟᱱ ᱟᱹᱯᱤᱱᱟᱜ ᱴᱤᱢ ᱧᱩᱛᱩᱢ ᱠᱚ ᱞᱟᱹᱭ ᱠᱮᱜᱼᱟ ᱟᱨ ᱚᱱᱟ ᱥᱟᱶᱛᱮ ᱩᱯᱨᱩᱢ ᱦᱚᱸᱠᱚ ᱞᱟᱹᱭ ᱥᱚᱫᱚᱨ ᱠᱮᱜᱼᱟ᱾ ᱱᱤᱛᱚᱜ ᱫᱚ ᱥᱤᱫᱷᱟᱹ ᱠᱩᱠᱞᱤ ᱥᱮᱱ ᱜᱮᱵᱚ ᱥᱮᱱᱚᱜᱼᱟ᱾